ᱛᱮᱦᱮᱧ ᱫᱚᱵᱚᱱ ᱪᱟᱨᱪᱟᱭᱟ ᱥᱟᱱᱛᱟᱲ ᱠᱚᱣᱟᱜ ᱱᱟᱜᱟᱢ ᱟᱨ ᱵᱟᱝᱢᱟ ᱢᱟᱹᱱᱢᱤ ᱥᱤᱨᱡᱚᱱ ᱠᱟᱛᱷᱟ᱾ ᱟᱨ ᱪᱟᱨᱪᱟ ᱞᱟᱹᱜᱤᱫ ᱟᱵᱚ ᱥᱟᱞᱟᱜ ᱥᱠᱨᱤᱱ ᱨᱮᱯᱮ ᱧᱮᱞ ᱫᱟᱲᱮᱭᱟᱭ ᱠᱟᱱᱟ ᱪᱷᱚᱴᱨᱟᱭ ᱢᱩᱨᱢᱩ ᱜᱚᱢᱠᱮ, ᱡᱟᱦᱟᱸ ᱫᱚ ᱥᱟᱨᱱᱟ ᱫᱷᱚᱨᱚᱢ ᱪᱮᱢᱮᱫ ᱟᱥᱲᱟ ᱠᱟᱱᱰᱨᱟᱯᱩᱥ ᱵᱨᱟᱧᱪ ᱨᱤᱱ ᱯᱟᱨᱥᱮᱛ ᱠᱟᱱᱟᱭ᱾ ᱟᱨ ᱱᱚᱣᱟ ᱠᱟᱱᱰᱨᱟᱯᱩᱥ ᱫᱚᱧ ᱞᱟᱹᱭ ᱟᱯᱮᱭᱟ ᱠᱤᱧᱡᱷᱤᱨ ᱦᱚᱱᱚᱛ ᱨᱮ ᱢᱮᱱᱟᱜ ᱟᱠᱟᱫ᱾ ᱟᱨ ᱩᱱᱤ ᱜᱚᱢᱠᱮ ᱜᱮ ᱛᱮᱦᱮᱧ ᱟᱵᱚ ᱥᱟᱞᱟᱜ ᱢᱮᱱᱟᱜ ᱟᱠᱟᱫᱮᱭᱟ ᱱᱚᱣᱟ ᱢᱟᱹᱱᱢᱤ ᱥᱤᱨᱡᱚᱱ ᱨᱮᱱᱟᱝ ᱠᱟᱛᱷᱟ ᱪᱟᱨᱪᱟ ᱞᱟᱹᱜᱤᱫ᱾ ᱜᱚᱢᱠᱮ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱡᱚᱦᱟᱨ ᱜᱮ᱾ ᱟᱪᱪᱷᱟ, ᱮᱦᱚᱵ ᱨᱮ ᱵᱟᱲᱟᱭ ᱥᱟᱱᱟ ᱞᱤᱧᱟ, ᱢᱟᱱᱮ ᱢᱟᱹᱱᱢᱤ ᱥᱤᱨᱡᱚᱱ ᱠᱟᱛᱷᱟ ᱢᱟᱱᱮ ᱜᱚᱴᱟ ᱯᱟᱲᱟ ᱠᱚ ᱪᱟᱨᱪᱟ ᱵᱟᱲᱟᱭ ᱜᱮᱭᱟ, ᱮᱱ ᱨᱮᱦᱚᱸ ᱟᱞᱟᱝ ᱞᱟᱝ ᱪᱟᱨᱪᱟᱭᱟ᱾ ᱢᱟᱱᱮ ᱢᱟᱹᱱᱢᱤ ᱥᱤᱨᱡᱚᱱ ᱠᱟᱛᱷᱟ ᱪᱮᱫ ᱞᱮᱠᱟ, ᱚᱠᱟ ᱠᱷᱚᱱ ᱠᱚ ᱮᱦᱚᱵᱮᱜᱼᱟ, ᱪᱮᱫ ᱞᱮᱠᱟ ᱱᱚᱣᱟ ᱠᱟᱛᱷᱟ ᱪᱟᱨᱪᱟ ᱮᱦᱚᱵᱚᱜ ᱠᱟᱱᱟ? ᱡᱚᱦᱟᱨ ᱜᱚᱸᱥᱟᱭ ᱢᱟᱨᱟᱝ ᱵᱩᱨᱩ᱾ ᱛᱚ ᱡᱟᱦᱟᱸ ᱜᱮ ᱱᱟᱦᱟᱜ ᱢᱟᱹᱱᱢᱤ ᱥᱤᱨᱡᱚᱱ ᱠᱟᱛᱷᱟ, ᱛᱚ ᱚᱠᱟ ᱠᱚᱨᱮ ᱥᱮᱴᱮᱨᱚᱜᱼᱟ ᱵᱟᱭ ᱥᱮᱴᱮᱨᱚᱜᱼᱟ, ᱚᱱᱟ ᱠᱚᱫᱚ ᱫᱤᱥᱚᱢ ᱦᱚᱲ ᱜᱮ ᱱᱟᱦᱟᱜ ᱛᱩᱞᱟᱹ ᱡᱚᱠᱷᱟᱭ ᱯᱮ᱾ ᱛᱚ ᱡᱟᱦᱟᱸ ᱛᱤᱱᱟᱹᱜ ᱱᱟᱦᱟᱜ ᱤᱧᱟᱹᱜ ᱵᱟᱰᱟᱭ ᱛᱮ ᱪᱮ ᱵᱟᱠᱷᱟᱱ ᱫᱚ ᱱᱩᱠᱩ ᱤᱧ ᱨᱮᱱ ᱜᱚᱲᱚᱢ ᱦᱟᱲᱟᱢ ᱠᱚ, ᱢᱟᱢᱟ ᱦᱟᱲᱟᱢ ᱠᱚᱴᱷᱮᱱ ᱠᱚ ᱠᱟᱹᱦᱱᱤ ᱠᱚᱛᱮ, ᱠᱩᱫᱩᱢ ᱠᱟᱹᱦᱱᱤ ᱛᱤᱧ ᱟᱸᱡᱚᱢ ᱟᱠᱟᱫᱼᱟ, ᱚᱱᱟ ᱜᱮ ᱱᱟᱦᱟᱜ ᱤᱧ ᱞᱟᱹᱭᱟ᱾ ᱛᱚ ᱚᱱᱟ ᱵᱷᱤᱛᱤᱨ ᱨᱮ ᱚᱠᱟ ᱴᱷᱮᱱ ᱤᱧ ᱥᱮᱴᱮᱨᱟ ᱵᱟᱹᱧ ᱥᱮᱴᱮᱨᱟ, ᱚᱱᱟ ᱫᱚ ᱱᱟᱦᱟᱜ ᱫᱤᱥᱚᱢ ᱦᱚᱲ ᱜᱮ ᱛᱟᱵᱚᱱ ᱛᱩᱞᱟᱹ ᱡᱚᱠᱷᱟᱭ ᱯᱮ᱾ ᱟᱪᱪᱷᱟ, ᱢᱟᱹᱱᱢᱤ ᱥᱤᱨᱡᱚᱱ ᱚᱠᱟ ᱞᱮᱠᱟ ᱦᱩᱭᱱᱟ? ᱮᱦᱚᱵ ᱠᱷᱚᱱ ᱞᱟᱝ ᱮᱦᱚᱵᱟ᱾ ᱢᱟᱹᱱᱢᱤ ᱥᱤᱨᱡᱚᱱ ᱫᱚ ᱱᱚᱝᱠᱟ ᱦᱩᱭᱱᱟ, ᱢᱟᱲᱟᱝ ᱢᱟ ᱚᱛ ᱜᱮ ᱛᱟᱦᱮᱸ ᱠᱟᱱᱟ, ᱦᱮᱸ᱾ ᱫᱷᱟᱹᱨᱛᱤ ᱜᱮ ᱫᱤᱥᱚᱢ᱾ ᱚᱱᱟ ᱯᱚᱨᱮ ᱫᱚ ᱢᱟᱹᱱᱢᱤ ᱡᱟᱦᱟᱸ ᱛᱤᱨᱮ ᱫᱮᱵᱽᱜᱩᱱ ᱠᱚ ᱵᱮᱱᱟᱣ ᱠᱮᱫ ᱠᱚᱣᱟ ᱟᱠᱚ ᱤᱭᱟᱹ ᱞᱟᱹᱜᱤᱫ, ᱥᱮᱵᱟ ᱡᱚᱛᱚᱱᱚᱜ ᱞᱟᱹᱜᱤᱫ, ᱟᱨ ᱵᱚᱸᱜᱟ ᱥᱩᱢᱩᱝ ᱜᱮ ᱢᱮᱱᱟᱜ ᱠᱚᱣᱟ, ᱤᱱᱟᱹᱠᱷᱟᱱ ᱟᱠᱚ ᱥᱮᱵᱟ ᱞᱟᱹᱜᱤᱫ ᱛᱮ ᱢᱟᱹᱱᱢᱤ ᱫᱚᱨᱠᱟᱨᱮᱫ ᱠᱚᱣᱟ᱾ ᱢᱟᱹᱱᱢᱤ ᱠᱚ ᱵᱮᱱᱟᱣ ᱠᱮᱫ ᱠᱚᱣᱟ, ᱤᱱᱟᱹᱠᱷᱟᱱ ᱢᱟᱹᱱᱢᱤ ᱵᱮᱱᱟᱣ ᱠᱮᱫ ᱠᱚᱣᱟ, ᱩᱱᱠᱩ ᱦᱚᱸ ᱵᱮᱱᱟᱣ ᱠᱚᱣᱟ ᱠᱚ᱾ ᱚᱥᱩᱨ ᱢᱤᱫᱴᱤᱡ ᱦᱤᱡᱩᱜᱼᱟ, ᱩᱱᱤ ᱚᱥᱩᱨ ᱫᱚ ᱩᱱᱠᱩ ᱵᱮᱱᱟᱣ ᱢᱟᱹᱱᱢᱤ ᱡᱚᱛᱚᱭ ᱠᱩᱴᱟᱹᱢ ᱨᱟᱹᱯᱩᱫ ᱠᱟᱠᱚᱣᱟ᱾ ᱚᱱᱠᱟ ᱚᱱᱠᱟᱛᱮ ᱫᱤᱱ ᱜᱮ ᱠᱩᱴᱟᱹᱢ ᱨᱟᱹᱯᱩᱫ ᱠᱚ ᱠᱷᱟᱱᱮ, ᱢᱤᱫ ᱫᱤᱱ ᱫᱚ ᱞᱤᱴᱟᱹ ᱜᱚᱸᱥᱟᱭ ᱦᱚᱨᱦᱚ ᱠᱮᱫ ᱠᱚᱣᱟᱭ, ᱚᱠᱚᱭ ᱠᱩᱴᱟᱹᱢᱮᱫ ᱠᱚᱣᱟ ᱢᱮᱱᱛᱮ᱾ ᱟᱫᱚ ᱞᱤᱴᱟᱹ ᱜᱚᱸᱥᱟᱭ ᱧᱟᱢ ᱠᱮᱫᱮᱭᱟ, ᱟᱫᱚ ᱟᱡ ᱯᱟᱹᱨᱤ ᱠᱩᱴᱟᱹᱢ ᱠᱩᱴᱟᱹᱢ ᱛᱮ ᱠᱩᱴᱟᱹᱢ ᱞᱮᱠᱚᱲ ᱠᱮᱫᱟᱭ ᱛᱤ ᱡᱟᱸᱜᱟ ᱠᱚ, ᱟᱨᱮ ᱟᱲᱟᱜ ᱠᱟᱫᱮᱭᱟ᱾ ᱤᱱᱟᱹ ᱠᱷᱟᱱ ᱩᱱᱤ ᱢᱮᱱ ᱠᱮᱫᱟ, "ᱛᱮᱦᱮᱧ ᱠᱷᱚᱱ ᱫᱚ ᱟᱫᱚ ᱵᱟᱹᱧ ᱨᱟᱹᱯᱩᱫ ᱠᱚᱣᱟ᱾" ᱟᱫᱚ ᱵᱮᱱᱟᱣ ᱠᱮᱫ ᱠᱤᱱᱟ ᱠᱚ ᱵᱟᱨᱭᱟ ᱢᱟᱹᱱᱢᱤ ᱠᱚ ᱵᱮᱱᱟᱣ ᱠᱮᱫ ᱠᱤᱱᱟ, ᱡᱤᱣᱤ ᱠᱚ ᱮᱢᱟᱫ ᱠᱤᱱᱟ᱾ ᱡᱤᱣᱤ ᱮᱢ ᱯᱚᱨᱮ ᱛᱟᱭᱱᱚᱢ ᱫᱚ ᱩᱱᱠᱤᱱ ᱫᱟᱜ ᱫᱚᱨᱠᱟᱨᱟᱫ ᱠᱤᱱᱟ, ᱟᱨ ᱫᱟᱜ ᱢᱟ ᱵᱟᱹᱱᱩᱜ ᱟᱱᱟᱝ, ᱚᱛᱮᱛ ᱥᱩᱢᱩᱝ ᱜᱮᱭᱟ, ᱢᱩᱨᱩᱵᱷᱩᱢᱤ ᱠᱟᱱᱟ᱾ ᱤᱱᱟᱹ ᱠᱷᱟᱱ ᱫᱚ ᱫᱟᱜ ᱫᱟᱜ ᱠᱤᱱ ᱢᱮᱱ ᱠᱮᱫ ᱠᱷᱟᱱ ᱟᱫᱚ ᱚᱠᱟᱨᱮ ᱫᱟᱜ ᱵᱚᱱ ᱧᱟᱢᱟ? ᱛᱟᱭᱱᱚᱢ ᱫᱷᱚᱨᱚᱢ ᱴᱷᱟᱹᱠᱩᱨᱮ ᱢᱮᱱ ᱠᱮᱜᱼᱟ, ᱢᱟ ᱰᱷᱚᱲᱟ ᱞᱟᱭ ᱯᱮ, ᱠᱩᱸᱭ ᱵᱚᱱ ᱞᱟᱭᱟ, ᱫᱟᱜ ᱵᱚᱱ ᱥᱮᱛᱮᱧᱟ, ᱚᱱᱟ ᱵᱚᱱ ᱡᱤᱣᱮᱫ ᱠᱟᱱᱟ᱾ ᱞᱟ ᱠᱮᱜᱼᱟ ᱠᱚ, ᱞᱟ ᱠᱮᱜᱼᱟ ᱠᱚ, ᱠᱩᱸᱭ ᱛᱤᱱᱟᱹᱜ ᱵᱷᱤᱛᱤᱨ ᱪᱚᱠᱚ ᱞᱟ ᱠᱮᱜᱼᱟ, ᱵᱟᱝ ᱠᱚ ᱥᱮᱴᱮᱨ ᱫᱟᱲᱮᱭᱟᱜᱼᱟ ᱫᱟᱜ᱾ ᱪᱟᱹᱴᱟᱹᱱᱤ ᱚᱰᱚᱠᱮᱱᱟ᱾ ᱛᱟᱭᱱᱚᱢ ᱫᱚ ᱢᱤᱫᱴᱤᱡ ᱥᱟᱵᱚᱲ ᱟᱹᱜᱩ ᱠᱟᱛᱮ ᱠᱚ ᱠᱩᱴᱟᱹᱢ ᱠᱮᱜᱼᱟ᱾ ᱠᱩᱴᱟᱹᱢ ᱠᱩᱴᱟᱹᱢ ᱛᱮ, ᱠᱩᱴᱟᱹᱢ ᱠᱩᱴᱟᱹᱢ ᱛᱮ ᱩᱱᱠᱩ ᱠᱚ ᱞᱟᱸᱜᱟᱭᱮᱱᱟ, ᱵᱟᱭ ᱵᱚᱞᱚ ᱞᱮᱱᱟ ᱥᱟᱵᱚᱲ᱾ ᱛᱟᱭᱱᱚᱢ ᱫᱚ ᱥᱚᱨᱚᱜᱽ ᱛᱮ ᱛᱟᱦᱮᱸ ᱠᱟᱱᱟᱭ ᱞᱚᱠᱷᱢᱤ ᱦᱟᱹᱛᱤ, ᱫᱷᱚᱨᱚᱢ ᱴᱷᱟᱹᱠᱩᱨᱤᱡ ᱜᱮ᱾ ᱩᱱᱤ ᱠᱚ ᱟᱹᱜᱩ ᱠᱮᱫᱮᱭᱟ, ᱟᱫᱚ ᱚᱱᱟ ᱥᱟᱵᱚᱲ ᱠᱚ ᱞᱮᱵᱮᱫ ᱦᱚᱪᱚ ᱠᱮᱫᱮ ᱠᱷᱟᱱ ᱟᱫᱚ ᱫᱟᱜ ᱚᱱᱠᱟ ᱵᱷᱩᱲᱠᱟᱹᱜ ᱚᱰᱚᱠ ᱮᱱᱟ, ᱟᱫᱚ ᱚᱱᱟ ᱫᱟᱜ ᱫᱚ ᱡᱚᱲᱚᱢᱚᱭ ᱩᱛᱟᱹᱨ ᱮᱱᱟ, ᱟᱫᱚ ᱚᱱᱟ ᱫᱚᱨᱭᱟ ᱵᱮᱱᱟᱣ᱾ ᱫᱚᱨᱭᱟ ᱵᱮᱱᱟᱣ᱾ ᱩᱱᱠᱤᱱ ᱫᱚᱨᱭᱟ ᱵᱮᱱᱟᱣᱮᱱ ᱠᱷᱟᱱ ᱩᱱᱠᱤᱱ ᱡᱟᱦᱟᱸ ᱵᱟᱨᱭᱟ ᱢᱟᱹᱱᱢᱤ ᱠᱚ ᱵᱮᱱᱟᱣ ᱞᱮᱫ ᱠᱤᱱᱟ, ᱩᱱᱠᱤᱱ ᱫᱚ ᱟᱹᱛᱩ ᱟᱹᱛᱩ ᱛᱮ, ᱟᱹᱛᱩ ᱟᱹᱛᱩ ᱛᱮ ᱚᱠᱟ ᱥᱮᱫ ᱪᱚᱠᱤᱱ ᱯᱟᱨᱚᱢᱮᱱᱟ᱾ ᱩᱱᱠᱤᱱ ᱫᱚ ᱫᱟᱜ ᱨᱮ ᱪᱟᱯᱮ ᱰᱚᱢᱵᱚᱞ ᱮᱱᱟ ᱠᱤᱱ᱾ ᱩᱱᱠᱤᱱ ᱫᱚ ᱦᱟᱱᱟ ᱫᱚᱨᱭᱟ ᱦᱟᱱᱟ ᱯᱟᱦᱴᱟ ᱠᱤᱱ ᱯᱟᱨᱚᱢᱮᱱᱟ᱾ ᱩᱱᱠᱩ ᱜᱮ ᱠᱟᱛᱷᱟᱱ ᱠᱚ ᱢᱮᱱᱟ, ᱩᱱᱠᱩ ᱜᱮ ᱥᱟᱦᱮᱵ ᱠᱟᱱᱟ ᱠᱚ, ᱵᱚᱸᱜᱟ ᱦᱚᱯᱚᱱ᱾ ᱵᱚᱸᱜᱟ ᱵᱮᱱᱟᱣ ᱠᱚ ᱩᱱᱠᱩ ᱫᱚ, ᱚᱱᱟᱛᱮ ᱩᱱᱟᱹᱜ ᱜᱮᱭᱟᱱ ᱛᱟᱠᱚ ᱢᱮᱱᱟᱜᱼᱟ, ᱩᱱᱟᱹᱜ ᱠᱚ ᱵᱩᱫᱽᱫᱷᱤᱭᱟᱱᱟ᱾ ᱩᱱᱠᱩ ᱫᱚ ᱵᱚᱸᱜᱟ ᱠᱟᱱᱟ ᱠᱚ ᱢᱮᱱ ᱞᱮᱠᱟᱛᱮ ᱩᱱᱠᱩ ᱫᱚ ᱚᱱᱟ ᱥᱟᱦᱮᱵ ᱫᱤᱥᱚᱢ ᱠᱚ ᱪᱟᱞᱟᱣᱮᱱᱟ᱾ ᱚᱱᱟ ᱯᱚᱨᱮ᱾ ᱟᱪᱪᱷᱟ, ᱦᱳᱭ, ᱦᱮᱸ᱾ ᱢᱟᱱᱮ ᱱᱚᱣᱟ ᱢᱟᱲᱟᱝ ᱥᱮᱫ ᱢᱟᱞᱟᱝ ᱜᱟᱞᱢᱟᱨᱟᱣ ᱜᱮᱭᱟ, ᱥᱟᱦᱮᱵ ᱫᱤᱥᱚᱢ ᱥᱮᱫ ᱠᱚ ᱪᱟᱞᱟᱣᱮᱱᱟ᱾ ᱟᱪᱪᱷᱟ, ᱱᱚᱣᱟ ᱠᱟᱛᱷᱟ ᱢᱟᱱᱮ ᱚᱠᱟᱨᱮᱵᱤᱱ ᱪᱮᱫ ᱠᱮᱜᱼᱟ, ᱱᱚᱣᱟ ᱢᱟᱲᱟᱝ ᱠᱟᱹᱡ ᱞᱟᱹᱭ ᱵᱤᱱ᱾ ᱱᱚᱣᱟ ᱠᱟᱛᱷᱟ ᱫᱚ ᱱᱟᱦᱟᱜ ᱞᱤᱧ ᱪᱮᱫ ᱠᱮᱜᱼᱟ ᱯᱩᱞᱡᱷᱩᱨ, ᱤᱧ ᱢᱟᱢᱚ ᱦᱚᱲᱮ ᱛᱟᱦᱮᱸ ᱠᱟᱱᱟ ᱱᱩᱭ, ᱧᱩᱛᱩᱢ ᱠᱟᱹᱴᱤᱡ ᱤᱧ ᱦᱤᱲᱤᱧ ᱫᱷᱟᱨᱟ ᱟᱠᱟᱜᱼᱟ, ᱦᱟᱯᱮᱧ ᱩᱭᱦᱟᱹᱨ ᱞᱮᱜᱮ᱾ ᱢᱟᱱᱮ ᱯᱩᱨᱩᱫᱷᱩᱞ ᱦᱟᱲᱟᱢ ᱦᱚᱲ᱾ ᱦᱳᱭ, ᱦᱳᱭ᱾ ᱟᱫᱚ ᱜᱟᱹᱥᱤ ᱜᱟᱹᱥᱤ ᱠᱚ ᱢᱮᱛᱟᱜᱼᱟ, ᱱᱟᱨᱟᱭᱚᱬ ᱴᱩᱰᱩ᱾ ᱱᱟᱨᱟᱭᱚᱬ ᱴᱩᱰᱩ, ᱤᱧ ᱢᱟᱢᱚ, ᱩᱱᱤ ᱯᱮᱲᱟ ᱤᱧ ᱪᱟᱞᱟᱣ ᱞᱮᱱ ᱜᱷᱟᱹᱲᱤᱡ ᱱᱚᱝᱠᱟ ᱜᱮᱞᱤᱧ ᱜᱟᱞᱢᱟᱨᱟᱣ ᱠᱟᱱ ᱠᱷᱟᱱ ᱱᱚᱣᱟ ᱠᱟᱛᱷᱟ ᱩᱱᱤᱜᱮ ᱞᱟᱹᱭᱮᱫ ᱛᱟᱦᱮᱸᱫ, ᱞᱟᱹᱭ ᱟᱹᱫᱤᱧᱟᱭ᱾ ᱟᱫᱚ ᱤᱱᱟᱹ ᱠᱷᱟᱱ ᱚᱱᱟ ᱜᱮ ᱱᱟᱦᱟᱜ ᱢᱚᱱ ᱨᱤᱧ ᱫᱚᱦᱚ ᱟᱠᱟᱫᱼᱟ᱾ ᱟᱪᱪᱷᱟ᱾ ᱦᱳᱭ, ᱟᱫᱚ ᱩᱱᱠᱤᱱ ᱦᱟᱱᱛᱮ ᱠᱤᱱ ᱪᱟᱞᱟᱣ ᱮᱱᱟ᱾ ᱦᱮᱸ᱾ ᱚᱱᱟ ᱯᱚᱨᱮ ᱢᱟ ᱟᱨᱚ ᱢᱟᱹᱱᱢᱤ ᱢᱟ ᱵᱟᱹᱱᱩᱜ ᱠᱚᱣᱟ᱾ ᱛᱟᱭᱱᱚᱢ ᱫᱚ ᱟᱨ ᱚᱠᱟ ᱨᱮᱠᱚ ᱛᱟᱦᱮᱱᱟ? ᱩᱱᱠᱩ ᱫᱚ ᱦᱚᱭ ᱨᱮᱠᱚ ᱛᱟᱦᱮᱸᱭᱮᱱᱟ, ᱵᱚᱸᱜᱟ ᱫᱚ ᱦᱚᱭ ᱞᱟᱝ ᱨᱮ, ᱩᱱᱠᱩ ᱢᱟ ᱦᱚᱭ ᱞᱮᱠᱟᱱ ᱦᱚᱲ ᱠᱟᱱᱟ ᱠᱚ᱾ ᱩᱱᱠᱩ ᱫᱚ ᱦᱚᱭ ᱨᱮᱜᱮ ᱠᱚ ᱛᱟᱦᱮᱸᱭᱮᱱᱟ᱾ ᱛᱟᱦᱮᱸᱭᱮᱱᱟ ᱠᱚ, ᱛᱟᱭᱱᱚᱢ ᱫᱚ ᱫᱷᱚᱨᱚᱢ ᱴᱷᱟᱹᱠᱩᱨ, ᱩᱱᱠᱤᱱ ᱡᱟᱦᱟᱸᱭ ᱡᱮ ᱥᱤᱨᱡᱚᱱᱤᱭᱟᱹ ᱴᱷᱟᱹᱠᱩᱨ ᱦᱟᱲᱟᱢ ᱴᱷᱟᱹᱠᱩᱨ ᱵᱩᱲᱦᱤ ᱢᱮᱱᱮᱫᱼᱟᱭ, ᱩᱱᱠᱤᱱ ᱱᱟᱦᱟᱜ ᱪᱮᱫ ᱠᱟᱹᱢᱤ ᱞᱟᱸᱜᱟ ᱠᱟᱛᱮᱱ ᱟᱫᱚ ᱨᱮᱭᱟᱲᱚᱜ ᱠᱤᱱ ᱟᱬᱜᱚᱭᱮᱱᱟ ᱫᱚᱨᱭᱟ ᱛᱮ᱾ ᱩᱱᱨᱮ ᱦᱟᱸᱥ ᱦᱟᱸᱥᱞᱤ ᱪᱮᱬᱮ, ᱦᱟᱸᱥ ᱡᱟᱝ ᱨᱮᱱᱟᱜ ᱢᱟᱹᱭᱞᱟᱹ ᱜᱷᱟᱥᱟᱣ ᱜᱷᱟᱥᱟᱣ ᱛᱮᱠᱤᱱ ᱜᱷᱟᱥᱟᱣ ᱚᱰᱚᱠ ᱠᱮᱫ ᱠᱷᱟᱱ, ᱛᱟᱭᱱᱚᱢ ᱫᱚᱠᱤᱱ ᱢᱮᱱᱮᱫᱼᱟ, ᱱᱚᱣᱟ ᱫᱚ ᱫᱟᱜ ᱨᱮ ᱪᱟᱹᱰᱩ ᱠᱟᱜ ᱠᱷᱟᱱ ᱱᱚᱣᱟ ᱫᱚ ᱵᱤᱥ ᱵᱮᱱᱟᱜᱼᱟ, ᱚᱠᱟ ᱨᱮᱞᱟᱝ ᱫᱚᱦᱚ ᱠᱟᱜᱼᱟ? ᱤᱱᱟᱹ ᱠᱷᱟᱱ ᱵᱩᱰᱷᱤ ᱵᱟᱨᱭᱟ ᱪᱮᱬᱮ ᱵᱮᱱᱟᱣ ᱠᱮᱫ ᱠᱤᱱᱟᱭ᱾ ᱪᱮᱬᱮ ᱵᱮᱱᱟᱣ ᱠᱮᱫ ᱠᱤᱱᱟᱭ, ᱟᱫᱚ ᱫᱟᱜ ᱨᱮ ᱪᱟᱯᱮ ᱠᱟᱫ ᱠᱤᱱᱟᱭ᱾ ᱫᱟᱜ ᱨᱮ ᱪᱟᱯᱮ ᱠᱮᱫ ᱠᱤᱱ ᱠᱷᱟᱱᱮ ᱚᱸᱰᱮ ᱟᱹᱰᱤ ᱪᱮᱦᱨᱟ ᱠᱤᱱ ᱧᱮᱞᱚᱜ ᱠᱟᱱᱟ᱾ ᱤᱱᱟᱹ ᱠᱷᱟᱱ ᱵᱮᱱᱟᱣ ᱜᱮᱥᱮ ᱵᱩᱰᱷᱤ ᱵᱮᱱᱟᱣ ᱠᱮᱫ ᱠᱤᱱᱟᱭ᱾ ᱛᱟᱭᱱᱚᱢ ᱫᱚ ᱦᱟᱲᱟᱢᱮ ᱢᱮᱛᱟᱭ ᱠᱟᱱᱟ, ᱢᱟᱥᱮ ᱜᱚ, ᱱᱩᱠᱤᱱ ᱪᱮᱬᱮ ᱫᱚ ᱡᱤᱣᱤ ᱮᱢᱟ ᱠᱤᱱ ᱢᱮ᱾ ᱟᱫᱚ ᱡᱤᱣᱤ ᱮᱢᱟᱫ ᱠᱤᱱᱟᱭ᱾ ᱡᱤᱣᱤ ᱮᱢᱟᱫ ᱠᱤᱱ ᱠᱷᱟᱱᱮ ᱟᱫᱚ ᱟᱹᱰᱤ ᱪᱮᱦᱨᱟ ᱠᱤᱱ ᱯᱟᱭᱨᱟᱭᱮᱱᱟ᱾ ᱟᱹᱰᱤ ᱪᱮᱦᱨᱟ ᱠᱤᱱ ᱯᱟᱭᱨᱟᱭᱮᱱᱟ᱾ ᱛᱟᱭᱱᱚᱢ ᱫᱚ ᱟᱹᱠᱤᱱ ᱢᱟᱠᱤᱱ ᱨᱟᱠᱟᱵ ᱪᱟᱞᱟᱣ ᱮᱱᱟ᱾ ᱪᱮᱬᱮ ᱫᱚ ᱫᱚᱨᱭᱟ ᱨᱮ ᱯᱟᱭᱨᱟ ᱯᱟᱭᱨᱟ ᱛᱮᱠᱤᱱ ᱛᱟᱦᱮᱸᱭᱮᱱᱟ᱾ ᱛᱟᱦᱮᱸᱭᱮᱱ ᱠᱷᱟᱱ ᱠᱤᱱ ᱛᱤᱱᱟᱹᱜ ᱫᱤᱱ ᱠᱤᱱ ᱯᱟᱭᱨᱟᱜᱼᱟ ᱫᱟᱜ ᱨᱮ? ᱯᱟᱭᱨᱟ ᱯᱟᱭᱨᱟ ᱛᱮᱠᱤᱱ ᱞᱟᱸᱜᱟᱭᱮᱱ ᱠᱷᱟᱱ ᱛᱟᱭᱱᱚᱢ ᱫᱚ ᱠᱤᱱ ᱨᱟᱜ ᱠᱮᱜᱼᱟ, ᱱᱮᱦᱚᱨ ᱠᱮᱜᱼᱟ ᱫᱷᱚᱨᱚᱢ ᱴᱷᱟᱹᱠᱩᱨ ᱴᱷᱮᱱ᱾ ᱫᱷᱚᱨᱚᱢ ᱴᱷᱟᱹᱠᱩᱨ ᱴᱷᱮᱱ ᱠᱤᱱ ᱨᱟᱜ ᱱᱮᱦᱚᱨ ᱠᱮᱫ ᱠᱷᱟᱱ ᱛᱟᱭᱱᱚᱢ ᱫᱚ ᱫᱷᱚᱨᱚᱢ ᱴᱷᱟᱹᱠᱩᱨᱮ ᱧᱮᱞᱮᱫ ᱠᱤᱱᱟ, ᱱᱩᱠᱤᱱ ᱫᱚ ᱟᱹᱰᱤ ᱡᱳᱨ ᱠᱤᱱ ᱦᱟᱨᱠᱮᱛᱚᱜ ᱠᱟᱱᱟ, ᱯᱟᱭᱨᱟ ᱯᱟᱭᱨᱟ ᱛᱮᱠᱤᱱ ᱞᱟᱸᱜᱟᱭᱮᱱᱟ᱾ ᱱᱩᱠᱤᱱ ᱫᱚ ᱟᱹᱠᱤᱱ ᱡᱤᱨᱟᱹᱜ ᱞᱟᱹᱜᱤᱫ ᱴᱷᱟᱶ ᱫᱚᱨᱠᱟᱨ ᱠᱟᱱᱟ᱾ ᱡᱤᱨᱟᱹᱜ ᱞᱟᱹᱜᱤᱫ ᱴᱷᱟᱶ ᱫᱚ ᱪᱮᱠᱟ ᱵᱚᱱ ᱵᱮᱱᱟᱣᱟ? ᱤᱱᱟᱹ ᱠᱷᱟᱱ ᱩᱱᱤ ᱫᱚ ᱟᱹᱰᱤ ᱪᱤᱱᱛᱟᱹ ᱠᱮᱜᱼᱟᱭ, ᱟᱹᱰᱤ ᱩᱭᱦᱟᱹᱨ ᱠᱮᱜᱼᱟᱭ᱾ ᱛᱟᱭᱱᱚᱢ ᱩᱭᱦᱟᱹᱨ ᱠᱮᱫ ᱯᱚᱨᱮ ᱟᱡ ᱡᱟᱦᱟᱸ ᱜᱮ ᱫᱮᱵᱽᱜᱩᱱ ᱠᱚ ᱛᱟᱦᱮᱸ ᱠᱟᱱᱟ, ᱫᱟᱹᱥᱤ ᱠᱚ, ᱩᱱᱠᱩ ᱦᱚᱦᱚ ᱡᱟᱣᱨᱟ ᱠᱮᱫ ᱠᱚᱛᱮ ᱛᱟᱭᱱᱚᱢ ᱫᱚᱭ ᱢᱮᱛᱟ ᱠᱚ ᱠᱟᱱᱟ, ᱢᱟ ᱦᱟᱹᱱᱠᱤᱱ ᱵᱟᱨᱭᱟ ᱡᱤᱣᱤ ᱦᱟᱸᱰᱮ ᱠᱤᱱ ᱯᱟᱭᱨᱟᱜ ᱠᱟᱱᱟ ᱫᱟᱜ ᱨᱮ, ᱩᱱᱠᱤᱱ ᱞᱟᱹᱜᱤᱫ ᱡᱤᱨᱟᱹᱣ ᱡᱚᱝ ᱴᱷᱟᱶ ᱵᱚᱱ ᱵᱮᱱᱟᱣ ᱟᱹᱠᱤᱱᱟ᱾ ᱟᱫᱚ ᱩᱱᱠᱩ ᱠᱚ ᱵᱤᱪᱟᱹᱨ ᱠᱮᱜᱼᱟ ᱫᱮᱵᱽᱜᱩᱱ ᱠᱚ, ᱚᱠᱟᱨᱮ ᱦᱟᱥᱟ ᱵᱚᱱ ᱧᱟᱢᱟ? ᱦᱟᱥᱟ ᱢᱟ ᱞᱟᱛᱟᱨ ᱨᱮ ᱛᱟᱦᱮᱸᱭᱮᱱ, ᱫᱟᱜ ᱢᱟ ᱪᱮᱛᱟᱱ ᱛᱮ ᱦᱮᱡ ᱮᱱ, ᱤᱱᱟᱹᱠᱷᱟᱱ ᱪᱤᱠᱟ ᱵᱚᱱ ᱨᱟᱠᱟᱵᱟ ᱦᱟᱥᱟ? ᱚᱠᱟᱨᱮ ᱵᱚᱱ ᱧᱟᱢᱟ? ᱛᱟᱭᱱᱚᱢ ᱫᱚ ᱠᱚ ᱟᱠᱚᱭᱤᱡ ᱦᱟᱹᱠᱩ ᱠᱚ ᱤᱭᱟᱹ ᱠᱚ ᱦᱚᱦᱚᱣᱟᱫ ᱠᱚᱣᱟ ᱠᱚ, ᱩᱱᱠᱩ ᱠᱚᱦᱚᱸ ᱠᱟᱴᱠᱚᱢ ᱨᱟᱡᱽ ᱠᱚ ᱦᱚᱦᱚᱣᱟᱫᱮᱭᱟ, ᱩᱱᱤ ᱦᱚᱸ ᱩᱱᱩᱢᱮᱱᱟᱭ, ᱨᱟᱠᱟᱵ ᱠᱮᱜᱼᱟᱭ, ᱟᱛᱨᱟ ᱨᱮᱜᱮ ᱛᱟᱭ ᱞᱮ ᱪᱟᱵᱟᱭᱮᱱᱟ᱾ ᱤᱱᱟᱹ ᱠᱷᱟᱱ ᱫᱚ ᱩᱱᱤ ᱫᱮᱭᱟ ᱨᱮ ᱞᱮᱵᱮᱫ ᱠᱮᱫᱮ ᱠᱷᱟᱱᱮ ᱫᱷᱚᱨᱚᱢ ᱜᱚᱸᱥᱟᱭ, ᱤᱱᱟᱹ ᱠᱷᱟᱱ ᱫᱚ ᱚᱱᱟᱛᱮ ᱫᱮᱭᱟ, ᱠᱟᱴᱠᱚᱢ ᱫᱮᱭᱟ ᱫᱚ ᱟᱹᱵᱲᱩ ᱠᱷᱟᱹᱵᱲᱩ ᱫᱮᱭᱟ, ᱵᱟᱭ ᱥᱚᱢᱟᱱᱟ᱾ ᱛᱟᱭᱱᱚᱢ ᱵᱳᱣᱟᱲ ᱠᱚ ᱦᱚᱦᱚᱣᱟᱫᱮᱭᱟ, ᱤᱱᱟᱹ ᱠᱷᱟᱱ ᱵᱳᱣᱟᱲ ᱦᱟᱹᱠᱩ ᱛᱟᱭᱱᱚᱢ ᱫᱚ ᱩᱱᱤ ᱢᱮᱱᱟᱭ, "ᱤᱧ ᱟᱹᱜᱩᱭᱟ, ᱩᱱᱤ ᱤᱧ ᱟᱹᱜᱩᱭᱟᱹᱧ ᱟᱨ ᱛᱟᱨᱟ ᱯᱟᱦᱴᱟ ᱫᱤᱥᱚᱢ ᱱᱟᱜ ᱮᱢᱟ ᱠᱚᱫᱚ᱾" ᱚᱱᱟ ᱞᱟᱹᱜᱤᱫ ᱩᱱᱠᱩ ᱫᱚᱠᱚ ᱪᱷᱩᱴᱟᱹᱣ ᱞᱮᱱᱟ᱾ ᱟᱫᱚ ᱩᱱᱩᱢᱮᱱᱟᱭ ᱵᱳᱣᱟᱲ, ᱵᱳᱣᱟᱲ ᱦᱚᱸ ᱨᱟᱠᱟᱵ ᱨᱟᱠᱟᱵ ᱛᱮ ᱵᱟᱭ ᱨᱟᱠᱟᱵ ᱫᱟᱲᱮᱭᱟᱜ ᱠᱷᱟᱱ ᱩᱱᱤ ᱦᱚᱸ ᱚᱨ ᱪᱟᱦᱟᱵ ᱠᱮᱫᱮᱭᱟ ᱢᱚᱪᱟ, ᱢᱟᱨᱟᱝ ᱩᱛᱟᱹᱨ ᱮᱱ ᱛᱟᱭᱟ᱾ ᱚᱱᱠᱟᱛᱮ ᱛᱟᱭᱟᱱ ᱠᱚ ᱢᱟᱸᱜᱟᱲ ᱠᱚ ᱚᱱᱠᱟ ᱟᱹᱰᱤᱜᱟᱱ ᱩᱱᱠᱩ ᱡᱚᱛᱚ ᱫᱚᱨᱜᱷᱟᱭᱮᱱᱟᱭ ᱛᱟᱭᱟᱱ ᱦᱚᱸ᱾ ᱢᱟᱸᱜᱟᱲ ᱫᱚ, ᱢᱟᱸᱜᱟᱲ ᱫᱚ ᱚᱠᱚᱭ? ᱢᱟᱸᱜᱟᱲ ᱫᱚ ᱩᱱᱠᱩ ᱜᱮ ᱢᱟᱨᱟᱝ ᱞᱮᱱᱠᱷᱟᱱ ᱢᱟᱸᱜᱟᱲ, ᱩᱱᱠᱩ ᱜᱮ ᱛᱟᱭᱟᱱ᱾ ᱤᱱᱟᱹ ᱠᱷᱟᱱ ᱩᱱᱠᱩ ᱛᱟᱭᱱᱚᱢ ᱛᱮ ᱟᱨᱦᱚᱸ ᱠᱚ ᱵᱤᱪᱟᱹᱨ ᱠᱮᱜᱼᱟ ᱛᱟᱠᱚ, ᱤᱭᱟᱹ ᱞᱤᱴᱟᱹ ᱜᱚᱸᱥᱟᱭ ᱵᱤᱪᱟᱹᱨ ᱠᱮᱜᱼᱟ, ᱢᱮᱱ ᱠᱮᱜᱼᱟᱭ, ᱞᱟᱛᱟᱨ ᱨᱮ ᱢᱮᱱᱟᱭᱟ ᱠᱤᱪᱩᱣᱟᱹ ᱢᱟᱦᱟᱨᱟᱡᱽ᱾ ᱩᱱᱤ ᱠᱤᱪᱩᱣᱟᱹ ᱢᱟᱦᱟᱨᱟᱡᱽ ᱵᱚᱱ ᱦᱚᱦᱚᱣᱟᱭᱟ, ᱩᱱᱤ ᱦᱚᱦᱚᱣᱟᱭ ᱠᱷᱟᱱ ᱩᱱᱤᱜᱮ ᱦᱟᱥᱟ ᱫᱚᱭ ᱨᱟᱠᱟᱵ ᱫᱟᱲᱮᱭᱟᱜᱼᱟ, ᱟᱨ ᱵᱟᱝᱠᱷᱟᱱ ᱚᱠᱚᱭ ᱦᱚᱸ ᱵᱟᱠᱚ ᱨᱟᱠᱟᱵ ᱫᱟᱲᱮᱭᱟᱜᱼᱟ᱾ ᱟᱡᱟᱜ ᱫᱤᱥᱚᱢ ᱨᱮ ᱦᱟᱥᱟ ᱢᱮᱱᱟᱜᱼᱟ᱾ ᱤᱱᱟᱹ ᱠᱷᱟᱡ ᱫᱚ ᱠᱤᱪᱩᱣᱟᱹ ᱢᱟᱦᱟᱨᱟᱡᱽ ᱠᱚ ᱦᱚᱦᱚᱣᱟᱫᱮᱭᱟ, ᱦᱚᱦᱚᱣᱟᱫᱮᱭᱟ ᱠᱚ᱾ ᱤᱱᱟᱹ ᱠᱷᱟᱡ ᱫᱚ ᱦᱮᱡ ᱮᱱ ᱠᱷᱟᱱ ᱛᱟᱭᱱᱚᱢᱮ ᱢᱮᱱᱮᱜᱼᱟ, ᱦᱟᱥᱟ ᱫᱚᱧ ᱨᱟᱠᱟᱵᱟ, ᱨᱟᱠᱟᱵ ᱫᱟᱲᱮᱭᱟᱜ ᱟᱹᱧ, ᱫᱟᱲᱮ ᱛᱤᱧ ᱢᱮᱱᱟᱜᱼᱟ, ᱨᱟᱠᱟᱵᱟᱹᱧ᱾ ᱛᱚ ᱛᱟᱦᱮᱱᱟ ᱪᱤᱠᱟᱹ ᱱᱚᱣᱟ ᱫᱟᱜ ᱨᱮᱫᱚ? ᱫᱟᱜ ᱨᱮ ᱚᱴᱠᱟᱜᱼᱟ, ᱪᱤᱠᱟ ᱚᱴᱠᱟᱜᱼᱟ, ᱚᱱᱟ ᱫᱚ ᱤᱧ ᱫᱚ ᱵᱟᱹᱧ ᱵᱟᱲᱟᱭᱟ, ᱦᱟᱥᱟ ᱫᱚᱧ ᱨᱟᱠᱟᱵ ᱫᱟᱲᱮᱭᱟᱜᱼᱟ᱾ ᱤᱱᱟᱹ ᱠᱷᱟᱱ ᱛᱟᱭᱱᱚᱢ ᱟᱹᱰᱤ ᱠᱚ ᱟᱹᱵᱤ ᱵᱷᱟᱹᱵᱤ ᱪᱤᱱᱛᱟᱹ ᱠᱮᱜᱼᱟ ᱠᱚ᱾ ᱪᱤᱱᱛᱟᱹ ᱠᱮᱫ ᱯᱚᱨᱮ ᱛᱟᱭᱱᱚᱢ ᱫᱚᱠᱚ ᱪᱤᱱᱛᱟᱹ ᱧᱟᱢ ᱠᱮᱜᱼᱟ, ᱫᱚ ᱦᱚᱨᱚ ᱨᱟᱡᱽ ᱢᱤᱫᱴᱤᱡ ᱵᱚᱱ ᱦᱚᱦᱚᱣᱟᱭᱟ, ᱠᱟᱪᱷᱤᱢ ᱨᱟᱡᱽ, ᱩᱱᱤᱭᱟᱜ ᱫᱮᱭᱟ ᱨᱮᱵᱚᱱ ᱦᱟᱥᱟ ᱵᱚᱱ ᱨᱟᱠᱟᱵᱟ᱾ ᱟᱨ ᱛᱟᱭᱱᱚᱢ ᱦᱚᱨᱚ ᱨᱟᱡᱽ ᱠᱚ ᱦᱚᱦᱚᱣᱟᱫᱮᱭᱟ, ᱦᱚᱦᱚᱣᱟᱫᱮ ᱠᱷᱟᱱ ᱠᱚ ᱫᱮᱭᱟ ᱨᱮ ᱦᱟᱥᱟ ᱠᱚ ᱨᱟᱠᱟᱵ ᱠᱮᱜᱼᱟ᱾ ᱨᱟᱠᱟᱵ ᱠᱮᱫ ᱠᱷᱟᱱᱮ ᱚᱱᱟ ᱦᱟᱥᱟ ᱦᱚᱸ ᱜᱩᱲᱫᱟᱹᱣ ᱧᱩᱨ ᱮᱱᱟ, ᱫᱮᱭᱟ, ᱦᱚᱨᱚ ᱫᱮᱭᱟ ᱢᱟ ᱩᱥᱩᱞ ᱜᱮᱭᱟ, ᱜᱩᱲᱫᱟᱹᱣ ᱧᱩᱨ ᱮᱱᱟ᱾ ᱛᱟᱭᱱᱚᱢ ᱫᱚ ᱪᱮᱠᱟ ᱵᱚᱱ ᱚᱴᱠᱟᱣᱟ ᱦᱚᱨᱚᱫᱤᱭᱟ ᱨᱮ? ᱟᱨ ᱦᱤᱞᱟᱹᱣ ᱧᱚᱜᱚᱜ ᱠᱟᱱᱟ᱾ ᱢᱮᱱᱠᱷᱟᱱ ᱱᱚᱝᱠᱟᱭ ᱦᱤᱞᱟᱹᱜ ᱠᱷᱟᱱ ᱢᱟ ᱡᱚᱛᱚ ᱦᱟᱥᱟ ᱢᱟ ᱧᱩᱨ ᱪᱟᱵᱟᱜᱼᱟ᱾ ᱵᱟᱝ, ᱱᱩᱭ ᱫᱚᱵᱚᱱ ᱛᱚᱞᱮᱭᱟ᱾ ᱛᱟᱭᱱᱚᱢ ᱫᱚ ᱚᱱᱟ ᱥᱤᱠᱲᱤ, ᱢᱮᱲᱦᱮᱫ ᱥᱤᱠᱲᱤ ᱛᱮᱠᱚ ᱛᱚᱞ ᱠᱮᱫᱮᱭᱟ, ᱯᱩᱱᱭᱟᱹ ᱡᱟᱸᱜᱟ᱾ ᱟᱨ ᱟᱡᱟᱜ ᱫᱮᱭᱟ ᱨᱮ ᱢᱤᱫᱴᱤᱡ ᱥᱚᱱᱟ ᱛᱷᱟᱹᱨᱤ ᱠᱚ ᱮᱢ ᱠᱮᱜᱼᱟ᱾ ᱚᱱᱟ ᱥᱚᱱᱟ ᱛᱷᱟᱹᱨᱤ ᱪᱮᱛᱟᱱ ᱨᱮ ᱢᱤᱫᱴᱤᱡ ᱵᱤᱧ ᱮ ᱯᱤᱴᱤᱭᱮᱱᱟ, ᱚᱱᱟ ᱪᱮᱛᱟᱱ ᱨᱮ ᱦᱟᱥᱟᱭ ᱨᱟᱠᱟᱵ ᱠᱮᱜᱼᱟ᱾ ᱦᱟᱥᱟᱭ ᱨᱟᱠᱟᱵ ᱠᱮᱜᱼᱟ, ᱛᱟᱭᱱᱚᱢ ᱫᱚ ᱚᱴᱠᱟᱣ ᱮᱱᱟ᱾ ᱟᱨ ᱤᱱᱟᱹ ᱠᱷᱟᱱ ᱦᱚᱨᱚᱭ ᱢᱮᱱᱟ, "ᱜᱚᱴᱟ ᱯᱮ ᱛᱚᱞ ᱠᱤᱫᱤᱧᱟ, ᱤᱧ ᱫᱚ ᱪᱤᱠᱟᱹᱧ ᱟᱹᱥᱩᱞᱚᱜᱼᱟ, ᱪᱤᱠᱟ ᱡᱚᱢᱤᱧ ᱧᱟᱢᱟ, ᱤᱧ ᱢᱟᱧ ᱜᱩᱡᱩᱜᱼᱟ, ᱜᱚᱡ ᱞᱮᱱᱠᱷᱟᱱ ᱱᱚᱣᱟ ᱫᱷᱟᱹᱨᱛᱤ ᱫᱚ ᱫᱷᱟᱥᱟᱜᱼᱟ᱾" ᱵᱟᱝ, ᱢᱮᱛᱟᱭ ᱠᱟᱱᱟ ᱠᱚ, "ᱟᱢ ᱴᱷᱮᱱ ᱫᱚ ᱜᱟᱰᱟ ᱫᱟᱜ ᱞᱮᱠᱟ ᱡᱚᱢ ᱫᱚ ᱞᱤᱸᱜᱤ ᱦᱤᱡᱩᱜᱼᱟ᱾ ᱡᱟᱦᱟᱸ ᱜᱮ ᱫᱷᱟᱹᱨᱛᱤ ᱨᱮ ᱢᱟᱹᱱᱢᱤ ᱠᱚ ᱩᱯᱮᱱᱚᱜᱼᱟ ᱱᱟᱦᱟᱜ, ᱩᱱᱠᱩ ᱢᱟᱹᱱᱢᱤ ᱡᱟᱦᱟᱸ ᱨᱮᱠᱚ ᱵᱚᱸᱜᱟᱭᱟ, ᱚᱱᱟ ᱫᱚ ᱡᱚᱛᱚ ᱟᱢ ᱴᱷᱮᱱ ᱦᱤᱡᱩᱜᱼᱟ᱾ ᱥᱤᱢ ᱥᱩᱠᱨᱤ ᱠᱚ ᱵᱚᱸᱜᱟ ᱠᱚᱣᱟ, ᱚᱱᱟ ᱢᱟᱭᱟᱢ ᱦᱚᱸ ᱟᱢ ᱴᱷᱮᱱ ᱦᱤᱡᱩᱜᱼᱟ᱾ ᱡᱚᱢᱟᱜ ᱡᱟᱦᱟᱸ ᱠᱚ ᱵᱚᱸᱜᱟᱭᱟ, ᱚᱱᱟ ᱦᱚᱸ ᱟᱢ ᱴᱷᱮᱱ ᱦᱤᱡᱩᱜᱼᱟ᱾ ᱟᱠᱚ ᱫᱟᱠᱟ ᱠᱚ ᱡᱚᱢᱟ, ᱚᱱᱟ ᱡᱟᱦᱟᱸ ᱛᱤᱱ ᱨᱮᱠᱚ ᱪᱩᱨᱩᱡᱟ, ᱚᱱᱟ ᱦᱚᱸ ᱟᱢ ᱴᱷᱮᱱ ᱦᱤᱡᱩᱜᱼᱟ᱾ ᱡᱚᱛᱚᱣᱟᱜ ᱦᱤᱡᱩᱜᱼᱟ, ᱡᱚᱢ ᱨᱮᱫᱚ ᱵᱟᱢ ᱦᱟᱨᱠᱮᱛᱚᱜᱼᱟ", ᱢᱮᱛᱟᱫᱮᱭᱟ ᱠᱚ᱾ ᱟᱫᱚ ᱚᱱᱠᱟ ᱠᱟᱛᱮᱱ ᱩᱱᱤ ᱠᱚ ᱛᱚᱞ ᱠᱮᱫᱮᱭᱟ, "ᱡᱚᱢ ᱨᱮᱭᱟᱜ ᱫᱚ ᱟᱞᱚᱢ ᱪᱤᱱᱛᱟᱹᱭᱟ, ᱡᱚᱢ ᱫᱚ ᱡᱚᱛᱚ ᱟᱞᱮ ᱞᱮ ᱮᱢᱟᱢᱟ, ᱧᱟᱢᱟ᱾" ᱛᱟᱭᱱᱚᱢ ᱫᱚ ᱵᱚᱸᱜᱟᱣᱮᱱᱟᱭ, ᱟᱫᱚ ᱠᱚ ᱛᱚᱞ ᱠᱮᱫᱮᱭᱟ᱾ ᱛᱚᱞ ᱠᱮᱫᱮ ᱠᱷᱟᱱ ᱠᱚ, ᱚᱱᱟ ᱪᱮᱛᱟᱱ ᱨᱮ ᱦᱟᱥᱟᱭ ᱨᱟᱠᱟᱵ ᱠᱮᱜᱼᱟ᱾ ᱦᱟᱥᱟ ᱨᱟᱠᱟᱵ ᱯᱚᱨᱮ ᱫᱚ ᱚᱸᱰᱮ ᱫᱚ ᱤᱛᱟᱹ ᱠᱚ ᱮᱨ ᱠᱮᱜᱼᱟ, ᱛᱟᱥᱟᱫ ᱠᱚ, ᱮᱢᱟᱱ ᱛᱮᱢᱟᱱ ᱤᱛᱟᱹ ᱠᱚ᱾ ᱤᱱᱟᱹ ᱠᱷᱟᱱ ᱚᱸᱰᱮ ᱫᱚ ᱫᱟᱨᱮᱭᱮᱱᱟ, ᱠᱟᱨᱟᱢ ᱫᱟᱨᱮ ᱡᱚᱛᱚ ᱫᱟᱨᱮ ᱠᱷᱚᱱ ᱥᱮᱬᱟ ᱫᱟᱨᱮᱭᱮᱱᱟ, ᱟᱨ ᱛᱟᱨᱟ ᱠᱚᱫᱚ ᱠᱚᱢ ᱠᱚᱢ ᱜᱮ ᱫᱟᱨᱮᱭᱮᱱᱟ᱾ ᱤᱱᱟᱹ ᱠᱷᱟᱱ ᱩᱱᱠᱤᱱ ᱦᱟᱸᱥ ᱦᱟᱸᱥᱞᱤ ᱪᱮᱬᱮ ᱫᱚ ᱜᱚᱴᱟ ᱫᱚᱨᱭᱟ ᱠᱤᱱ ᱟᱹᱛᱤᱧᱟ ᱟᱨ ᱚᱸᱰᱮ ᱠᱤᱱ ᱡᱤᱨᱟᱹᱜᱼᱟ᱾ ᱡᱤᱨᱟᱹᱣ ᱡᱤᱨᱟᱹᱣ ᱛᱟᱭᱱᱚᱢ ᱫᱚ ᱟᱹᱠᱤᱱ ᱚᱱᱠᱟ ᱠᱤᱱ ᱵᱤᱞᱤ ᱞᱟᱹᱜᱤᱫ ᱠᱤᱱ ᱤᱭᱟᱹᱭᱮᱱᱟ, ᱵᱤᱞᱤ ᱛᱩᱠᱟᱹ᱾ ᱤᱱᱟᱹ ᱠᱷᱟᱱ ᱫᱚ ᱠᱟᱨᱟᱢ ᱫᱟᱨᱮ ᱨᱮ ᱚᱱᱠᱟᱱ ᱵᱮᱥ ᱪᱟᱸᱜᱟ ᱨᱮ ᱛᱟᱭᱱᱚᱢ ᱠᱟᱨᱟᱢ ᱥᱟᱠᱟᱢ ᱛᱮᱠᱤᱱ ᱛᱩᱠᱟᱹ ᱠᱮᱜᱼᱟ, ᱚᱱᱟ ᱛᱩᱠᱟᱹ ᱨᱮᱠᱤᱱ ᱵᱤᱞᱤ ᱠᱮᱜᱼᱟ᱾ ᱵᱤᱞᱤ ᱠᱮᱜᱼᱟ ᱠᱤᱱ, ᱵᱤᱞᱤ ᱠᱮᱫ ᱯᱚᱨᱮ ᱫᱚ ᱛᱟᱭᱱᱚᱢ ᱚᱱᱟ ᱵᱤᱞᱤ ᱫᱚ ᱦᱚᱯᱚᱱ ᱠᱤᱱ ᱡᱟᱱᱟᱢ ᱮᱱᱟ᱾ ᱦᱚᱯᱚᱱ ᱠᱤᱱ ᱡᱟᱱᱟᱢ ᱮᱱ ᱠᱷᱟᱱ ᱩᱱᱠᱤᱱ ᱫᱚ ᱢᱟᱹᱱᱢᱤ ᱠᱤᱱ ᱡᱟᱱᱟᱢ ᱮᱱᱟ᱾ ᱢᱟᱹᱱᱢᱤ ᱠᱤᱱ ᱡᱟᱱᱟᱢ ᱮᱱᱟ᱾ ᱛᱟᱭᱱᱚᱢ ᱫᱚ ᱫᱷᱚᱨᱚᱢ ᱴᱷᱟᱹᱠᱩᱨ ᱠᱤᱱ ᱨᱟᱜ ᱟᱫᱮᱭᱟ, ᱢᱮᱛᱟᱭ ᱠᱟᱱᱟ ᱠᱤᱱ, "ᱱᱩᱠᱤᱱ ᱢᱟ ᱟᱹᱞᱤᱧ ᱞᱮᱠᱟᱱ ᱦᱚᱲ ᱢᱟᱠᱤᱱ ᱵᱟᱝ ᱠᱟᱱ ᱫᱚ, ᱮᱴᱟᱜ ᱞᱮᱠᱟ ᱠᱤᱱ ᱡᱟᱱᱟᱢᱮᱱᱟ, ᱪᱮᱫ ᱞᱮᱠᱟ ᱛᱮᱞᱤᱧ ᱟᱹᱥᱩᱞ ᱠᱤᱱᱟ?" ᱛᱟᱭᱱᱚᱢ ᱫᱚ ᱩᱱᱤ ᱜᱮ ᱛᱷᱩᱢ ᱟᱫᱮᱭᱟᱭ, ᱟᱥᱤᱨᱵᱟᱫᱽ ᱮᱢᱟᱫ ᱠᱤᱱᱟ᱾ ᱤᱱᱟᱹ ᱠᱷᱟᱱ ᱫᱚ ᱟᱹᱠᱤᱱᱟᱜ ᱢᱚᱪᱟ ᱠᱷᱚᱱ ᱛᱚᱣᱟ ᱚᱰᱚᱠ ᱮᱱᱟ᱾ ᱛᱚᱣᱟ ᱚᱰᱚᱠ ᱮᱱ ᱠᱷᱟᱱ ᱚᱱᱟ ᱛᱚᱣᱟ ᱛᱮ ᱩᱱᱠᱤᱱ ᱜᱤᱫᱽᱨᱟᱹ ᱫᱚᱠᱤᱱ ᱦᱟᱨᱟᱭᱮᱱᱟ᱾ ᱦᱟᱨᱟᱭᱮᱱᱟ ᱠᱤᱱ, ᱨᱚᱭᱮᱱᱟ ᱠᱤᱱ, ᱟᱨ ᱱᱩᱠᱩ ᱫᱟᱜ ᱨᱤᱱ ᱦᱟᱹᱠᱩ ᱠᱚᱦᱚᱸ ᱠᱤᱱ ᱥᱟᱵ ᱟᱹᱜᱩ ᱠᱟᱛᱮ ᱠᱤᱱ ᱮᱢᱟᱫ ᱠᱤᱱᱟ, ᱩᱱᱠᱩ ᱦᱚᱸᱠᱤᱱ ᱡᱚᱢ ᱟᱠᱟᱫ ᱠᱚᱣᱟ᱾ ᱚᱱᱟ ᱯᱚᱨᱮ ᱩᱱᱠᱤᱱ ᱢᱟ ᱥᱮᱬᱟᱭᱮᱱᱟ ᱠᱤᱱ, ᱦᱟᱨᱟᱭᱮᱱᱟ ᱠᱤᱱ, ᱛᱟᱭᱱᱚᱢ ᱫᱚ ᱚᱛ ᱛᱮ ᱟᱬᱜᱚᱜ ᱞᱟᱹᱜᱤᱫ, ᱤᱱᱟᱹ ᱠᱷᱟᱱ ᱚᱛ ᱢᱟ ᱵᱟᱹᱠᱤᱱ ᱧᱮᱞ ᱧᱟᱢᱮᱜᱼᱟ᱾ ᱚᱛ ᱵᱟᱹᱠᱤᱱ ᱧᱮᱞ ᱧᱟᱢ ᱞᱮᱫ ᱠᱷᱟᱱ ᱩᱱᱠᱤᱱ ᱢᱟᱹᱱᱢᱤ ᱦᱚᱯᱚᱱ ᱫᱚ ᱯᱩᱨᱟᱹ ᱠᱤᱱ ᱨᱟᱜ ᱠᱮᱜᱼᱟ᱾ ᱨᱟᱜ ᱠᱮᱫ ᱠᱷᱟᱱ ᱠᱤᱱ ᱛᱟᱭᱱᱚᱢ ᱫᱚ ᱠᱤᱱ ᱚᱸᱰᱮ ᱜᱮ ᱢᱮᱫ ᱛᱟᱹᱠᱤᱱ ᱵᱩᱥᱟᱹᱲ ᱮᱱᱟ, ᱧᱮᱞ ᱧᱟᱢ ᱠᱮᱜᱼᱟ ᱠᱤᱱ ᱚᱛ᱾ ᱚᱛ ᱠᱤᱱ ᱧᱮᱞ ᱧᱟᱢ ᱠᱮᱜᱼᱟ, ᱟᱹᱰᱤᱜᱟᱱ ᱡᱚ ᱫᱟᱨᱮ ᱵᱤᱞᱤ ᱢᱮᱱᱟᱜᱼᱟ᱾ ᱤᱱᱟᱹ ᱠᱷᱟᱱ ᱫᱚ ᱪᱮᱠᱟ ᱠᱤᱱ ᱟᱬᱜᱚᱱᱟ? ᱛᱟᱭᱱᱚᱢ ᱫᱚ ᱚᱱᱟ ᱦᱚᱸ ᱫᱷᱚᱨᱚᱢ ᱴᱷᱟᱹᱠᱩᱨᱮ ᱢᱮᱱ ᱠᱮᱜᱼᱟ, ᱚᱱᱟ ᱥᱤᱨᱟᱹᱢ ᱪᱟᱨᱮᱡ ᱚᱱᱟ ᱠᱟᱨᱟᱢ ᱫᱟᱨᱮ ᱴᱮᱸᱰᱟᱨ ᱮᱱᱟ, ᱴᱮᱸᱰᱟᱨ ᱛᱮ ᱚᱱᱟ ᱪᱟᱨᱮᱡ ᱠᱤᱱ ᱟᱬᱜᱚᱭᱮᱱᱟ᱾ ᱟᱬᱜᱚᱭᱮᱱᱟ ᱠᱤᱱ, ᱟᱫᱚ ᱪᱮᱬᱮ ᱠᱚ ᱡᱟᱦᱟᱸ ᱜᱮ ᱤᱭᱟᱹ ᱠᱚ ᱛᱟᱦᱮᱸ ᱠᱟᱱᱟ, ᱩᱱᱠᱩ ᱠᱚᱫᱚ ᱛᱟᱭᱱᱚᱢ ᱫᱚ ᱱᱟᱣᱟ ᱜᱮᱠᱚ ᱧᱮᱞ ᱠᱮᱫ ᱠᱤᱱᱟ᱾ ᱤᱱᱟᱹ ᱠᱷᱟᱱ ᱟᱹᱰᱤ ᱡᱳᱨ ᱠᱚ ᱡᱟᱣᱨᱟᱭᱮᱱᱟ᱾ ᱡᱟᱣᱨᱟᱭᱮᱱ ᱯᱚᱨᱮ ᱛᱟᱭᱱᱚᱢ ᱫᱚ ᱪᱟᱲᱟᱝ ᱪᱩᱲᱩᱝ ᱠᱚ ᱨᱟᱜ ᱠᱮᱜᱼᱟ ᱟᱹᱰᱤᱜᱟᱱ᱾ ᱛᱟᱭᱱᱚᱢ ᱫᱚ ᱫᱷᱚᱨᱚᱢ ᱴᱷᱟᱹᱠᱩᱨ ᱠᱚ ᱦᱚᱦᱚ ᱟᱫᱮᱭᱟ᱾ ᱤᱱᱟᱹ ᱠᱷᱟᱱ ᱩᱱᱤ ᱫᱷᱚᱨᱚᱢ ᱴᱷᱟᱹᱠᱩᱨᱮ ᱢᱮᱛᱟ ᱠᱚᱣᱟ, ᱱᱩᱠᱤᱱ ᱫᱚ ᱢᱟᱹᱱᱢᱤ ᱠᱟᱱᱟ ᱠᱤᱱ, ᱪᱤᱞᱤ ᱵᱚᱱ ᱧᱩᱛᱩᱢ ᱠᱤᱱᱟ? ᱟᱫᱚ ᱪᱮᱬᱮ ᱜᱮ ᱱᱟᱦᱟᱜ ᱠᱚ ᱧᱩᱛᱩᱢ ᱠᱮᱫ ᱠᱤᱱᱟ᱾ ᱩᱱᱠᱩ ᱫᱚ ᱯᱤᱞᱪᱩᱝ ᱯᱤᱞᱪᱩᱝ ᱠᱮᱜᱼᱟ ᱠᱚ᱾ ᱤᱱᱟᱹ ᱠᱷᱟᱱ ᱫᱚ ᱯᱤᱞᱪᱩ ᱦᱩᱸ, ᱯᱤᱞᱪᱩ ᱦᱩᱸ ᱠᱮᱫ ᱠᱷᱟᱱ ᱠᱚ, ᱛᱟᱭᱱᱚᱢ ᱯᱤᱞᱪᱩ ᱜᱮ ᱩᱱᱠᱤᱱ ᱫᱚ ᱧᱩᱛᱩᱢ ᱠᱮᱫ ᱠᱤᱱᱟ ᱫᱷᱚᱨᱚᱢ ᱴᱷᱟᱹᱠᱩᱨ ᱫᱚ, ᱩᱱᱠᱤᱱ ᱫᱚ ᱯᱤᱞᱪᱩ᱾ ᱛᱟᱭᱱᱚᱢ ᱫᱚ ᱩᱱᱠᱤᱱ ᱫᱚ ᱟᱠᱚ ᱜᱮ ᱩᱱᱠᱩ ᱵᱤᱨ ᱡᱚᱱᱛᱩ ᱥᱟᱞᱟᱜ ᱠᱤᱱ ᱛᱟᱦᱮᱸ ᱠᱟᱛᱮ ᱠᱤᱱ ᱦᱟᱨᱟᱭᱮᱱᱟ᱾ ᱜᱚᱢᱠᱮ, ᱟᱹᱰᱤ ᱟᱹᱰᱤ ᱥᱟᱨᱦᱟᱣ ᱵᱚ ᱮᱢᱟ ᱠᱤᱱᱟ᱾ ᱟᱨ ᱟᱸᱡᱚᱢ ᱠᱮᱜᱼᱟ ᱯᱮ, ᱱᱚᱣᱟ ᱜᱮ ᱟᱵᱚᱣᱟᱜ ᱢᱟᱹᱱᱢᱤ ᱥᱤᱨᱡᱚᱱ ᱠᱟᱛᱷᱟ, ᱡᱟᱦᱟᱸ ᱢᱟᱭᱛᱷᱳᱞᱚᱡᱤ ᱞᱮᱠᱟᱛᱮ ᱵᱚ ᱵᱟᱲᱟᱭ ᱟᱹᱜᱩ ᱟᱠᱟᱜᱼᱟ᱾ ᱟᱨ ᱱᱚᱣᱟ ᱨᱮ ᱠᱩᱞᱤ ᱠᱩᱠᱞᱤ ᱢᱮᱱᱠᱷᱟᱱ ᱢᱟ ᱟᱹᱰᱤᱜᱟᱱ ᱜᱮ ᱵᱷᱤᱰᱤᱭᱳ ᱡᱤᱞᱤᱧᱚᱜᱼᱟ᱾ ᱟᱨ ᱟᱹᱰᱤᱜᱟᱱ ᱢᱟᱲᱟᱝ ᱥᱮᱫ ᱞᱟᱦᱟ ᱤᱫᱤᱜᱼᱟ, ᱟᱹᱰᱤᱜᱟᱱ ᱠᱚᱥᱪᱮᱱ ᱦᱚᱸ ᱦᱤᱡᱩᱜ ᱜᱮᱭᱟ ᱱᱚᱰᱮ᱾ ᱢᱮᱱᱠᱷᱟᱱ ᱱᱚᱣᱟ ᱡᱟᱦᱟᱸ ᱟᱞᱮ ᱴᱚᱴᱷᱟ ᱨᱮᱱᱟᱜ ᱡᱟᱦᱟᱸ ᱢᱟᱭᱛᱷᱳᱞᱚᱡᱤ ᱠᱚ ᱢᱮᱱᱮᱜᱼᱟ, ᱡᱟᱦᱟᱸ ᱦᱟᱯᱲᱟᱢ ᱠᱚᱨᱮ ᱠᱚᱴᱷᱮᱱ ᱠᱚ ᱟᱸᱡᱚᱢ ᱟᱹᱜᱩ ᱟᱠᱟᱫᱼᱟ, ᱱᱚᱣᱟ ᱦᱩᱭᱩᱜ ᱠᱟᱱᱟ ᱢᱟᱹᱱᱢᱤ ᱥᱤᱨᱡᱚᱱ ᱠᱟᱛᱷᱟ ᱱᱚᱣᱟ ᱴᱚᱴᱷᱟ ᱨᱮᱱᱟᱜ᱾ ᱟᱪᱪᱷᱟ, ᱱᱚᱣᱟ ᱡᱟᱦᱟᱸ ᱠᱟᱛᱷᱟ ᱵᱤᱱ ᱞᱟᱹᱭ ᱠᱮᱜᱼᱟ, ᱱᱚᱣᱟ ᱢᱟᱱᱮ ᱠᱷᱟᱴᱚ ᱞᱟᱝ ᱜᱟᱞᱢᱟᱨᱟᱜᱼᱟ, ᱱᱚᱣᱟ ᱡᱟᱦᱟᱸ ᱠᱟᱛᱷᱟ ᱵᱤᱱ ᱞᱟᱹᱭ ᱠᱮᱜᱼᱟ, ᱱᱚᱣᱟ ᱫᱚ ᱢᱟᱱᱮ ᱦᱟᱯᱲᱟᱢ ᱠᱚᱴᱷᱮᱱ ᱟᱸᱡᱚᱢ ᱟᱹᱜᱩ ᱠᱟᱛᱷᱟ ᱜᱮ? ᱱᱚᱣᱟ ᱫᱚ ᱦᱟᱯᱲᱟᱢ ᱠᱚᱴᱷᱮᱱ ᱠᱷᱚᱱ ᱟᱸᱡᱚᱢ ᱠᱟᱛᱷᱟ ᱠᱟᱱᱟ᱾ ᱱᱚᱣᱟ ᱫᱚ ᱟᱹᱞᱤᱧ ᱱᱤᱡᱮ ᱛᱮᱦᱚᱸ ᱵᱟᱹᱞᱤᱧ ᱵᱮᱱᱟᱣ ᱟᱠᱟᱫᱼᱟ, ᱪᱮ ᱚᱠᱟ ᱯᱚᱛᱚᱵ ᱠᱚᱨᱮ ᱦᱚᱸ ᱵᱟᱹᱞᱤᱧ ᱧᱮᱞ ᱟᱠᱟᱫᱼᱟ᱾ ᱱᱚᱣᱟ ᱫᱚ ᱟᱸᱡᱚᱢ ᱠᱟᱛᱷᱟ ᱠᱟᱱᱟ ᱯᱩᱨᱩᱫᱷᱩᱞ ᱠᱚᱴᱷᱮᱱ ᱠᱷᱚᱱ᱾ ᱦᱳᱭ᱾ ᱢᱟᱱᱮ ᱟᱹᱵᱤᱱ ᱟᱯᱮᱨᱮᱱ ᱯᱩᱨᱩᱫᱷᱩᱞ ᱠᱚᱴᱷᱮᱱ, ᱦᱳᱭ, ᱦᱟᱯᱲᱟᱢ ᱠᱚᱨᱮ ᱠᱚᱴᱷᱮᱱ ᱵᱤᱱ ᱟᱸᱡᱚᱢ ᱟᱠᱟᱫ, ᱱᱚᱝᱠᱟ ᱟᱵᱚ ᱵᱚ ᱥᱤᱨᱡᱚᱱ ᱟᱠᱟᱱᱟ ᱢᱮᱱᱛᱮ᱾ ᱦᱳᱭ, ᱚᱱᱟ ᱠᱟᱛᱷᱟ ᱜᱮ᱾ ᱟᱨ ᱱᱚᱣᱟ ᱫᱚ ᱱᱤᱛᱚᱝᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱛᱤᱥ ᱡᱩᱜᱽ ᱨᱮ ᱡᱚ ᱟᱠᱚ ᱠᱚ ᱟᱸᱡᱚᱢ ᱞᱮᱜᱼᱟ, ᱟᱠᱚᱭᱤᱡ ᱜᱚᱲᱚᱢ ᱦᱟᱲᱟᱢ ᱴᱷᱮᱱ ᱠᱷᱚᱱ, ᱟᱨᱦᱚᱸ ᱩᱱᱠᱩ ᱴᱷᱮᱱ ᱠᱷᱚᱱ ᱤᱧ ᱟᱸᱡᱚᱢ ᱞᱮᱜᱼᱟ᱾ ᱱᱚᱣᱟ ᱫᱚ ᱠᱟᱛᱷᱟ ᱠᱟᱛᱷᱟ ᱛᱮ ᱦᱮᱡ ᱠᱟᱛᱮᱱ ᱱᱤᱛᱚᱜ ᱫᱚ ᱦᱚᱯᱚᱱ ᱴᱷᱮᱱ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ ᱛᱚᱵᱮ ᱜᱚᱢᱠᱮ᱾ ᱟᱨ ᱟᱯᱮ ᱯᱮ ᱟᱫᱚ ᱠᱟᱹᱦᱱᱤ ᱫᱚ ᱵᱟᱭ ᱪᱟᱵᱟ ᱟᱠᱟᱱᱟ, ᱟᱨᱦᱚᱸ ᱢᱮᱱᱟᱜ ᱜᱮᱭᱟ, ᱢᱟᱱᱮ ᱛᱟᱞᱟ ᱨᱮᱜᱮ ᱠᱮᱪᱮᱫ ᱮᱱᱟ᱾ ᱦᱳᱭ, ᱟᱨ ᱡᱩᱫᱤ ᱟᱯᱮ ᱯᱮ ᱞᱟᱹᱭᱟ, ᱟᱵᱚ ᱟᱨᱦᱚᱸ ᱫᱚᱥᱟᱨ ᱯᱟᱨᱴ ᱦᱚᱸᱵᱚ ᱟᱹᱜᱩᱭ ᱜᱮᱭᱟ, ᱟᱨ ᱢᱤᱫᱴᱟᱝ ᱯᱟᱨᱴ 2 ᱠᱟᱛᱮᱫ ᱦᱚᱸᱵᱚ ᱟᱹᱜᱩᱭ ᱜᱮᱭᱟ᱾ ᱟᱨ ᱟᱵᱚ ᱵᱚ ᱵᱟᱲᱟᱭ ᱟᱠᱟᱫ ᱜᱮᱭᱟ, ᱟᱵᱚᱣᱟᱜ ᱢᱟᱭᱛᱷᱳᱞᱚᱡᱤ ᱪᱮᱛᱟᱱ ᱨᱮ ᱟᱹᱰᱤᱜᱟᱱ ᱠᱩᱞᱤ ᱠᱩᱠᱞᱤ ᱦᱚᱸ ᱦᱤᱡᱩᱜ ᱜᱮᱭᱟ, ᱢᱮᱱᱠᱷᱟᱱ ᱮᱱ ᱨᱮᱦᱚᱸ ᱚᱱᱟ ᱫᱚ ᱟᱵᱚᱣᱟᱜ ᱢᱟᱭᱛᱷᱳᱞᱚᱡᱤ ᱠᱟᱱ ᱜᱮᱭᱟ᱾ ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱟᱨᱦᱚᱸ ᱫᱚᱥᱟᱨ ᱯᱟᱨᱴ ᱡᱩᱫᱤ ᱟᱵᱚ ᱵᱚ ᱟᱹᱜᱩᱭᱟ, ᱜᱟᱞᱢᱟᱨᱟᱜ ᱟᱵᱚ, ᱮᱱᱠᱷᱟᱱ ᱫᱚ ᱟᱯᱮ ᱠᱚᱢᱮᱱᱴ ᱠᱟᱛᱮᱫ ᱦᱚᱸ ᱞᱟᱹᱭ ᱯᱮ᱾ ᱟᱨ ᱱᱮᱦᱚᱨ ᱛᱟᱦᱮᱱ ᱠᱟᱱᱟ, ᱵᱷᱤᱰᱤᱭᱳ ᱦᱚᱸ ᱥᱮᱭᱟᱨ ᱯᱮ, ᱛᱟᱠᱤ ᱟᱨ ᱦᱚᱲ ᱠᱚ ᱡᱟᱦᱟᱸᱭ ᱵᱟᱝ ᱠᱚ ᱵᱟᱲᱟᱭ ᱟᱠᱟᱫ, ᱵᱟᱝ ᱠᱚ ᱟᱸᱡᱚᱢ ᱟᱠᱟᱫ, ᱩᱱᱠᱩ ᱠᱚᱦᱚᱸ ᱠᱚ ᱵᱟᱲᱟᱭ ᱫᱟᱲᱮᱭᱟᱜᱼᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾